ᱡᱚᱦᱟᱨ ᱜᱮ ᱜᱟᱛᱮ ᱠᱚ, ᱛᱟᱨᱟᱥ ᱡᱤᱭᱚᱱ ᱤᱭᱩᱴᱩᱵᱽ ᱪᱮᱱᱮᱞ ᱨᱮ ᱟᱯᱮ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧᱟᱜ ᱵᱷᱤᱰᱤᱭᱳ ᱨᱮᱵᱚᱱ ᱵᱟᱰᱟᱭ ᱧᱟᱢᱟ ᱥᱟᱞᱠᱷᱟᱱ ᱢᱩᱨᱢᱩᱣᱟᱜ ᱠᱷᱟᱴᱚ ᱢᱟᱪᱷᱟᱛᱮ ᱠᱟᱛᱷᱟ ᱠᱚ᱾ ᱛᱚ ᱫᱮᱞᱟ ᱵᱚᱱ ᱧᱮᱞ ᱞᱮᱜᱮ᱾ ᱥᱨᱤ ᱥᱟᱞᱠᱷᱟᱱ ᱢᱩᱨᱢᱩᱣᱟᱜ ᱩᱯᱨᱩᱢ᱾ ᱥᱨᱤ ᱥᱟᱞᱠᱷᱟᱱ ᱢᱩᱨᱢᱩᱣᱟᱜ ᱡᱚᱱᱢᱚ 2 ᱡᱩᱱ 1952 ᱥᱟᱞᱮ ᱨᱮ ᱡᱷᱟᱲᱠᱷᱚᱸᱰ ᱯᱚᱱᱚᱛ ᱨᱮᱭᱟᱜ ᱯᱩᱨᱵᱤ ᱥᱤᱝᱵᱷᱩᱢ ᱡᱤᱞᱟ ᱡᱟᱢᱥᱮᱫᱽᱯᱩᱨ ᱵᱟᱡᱟᱨ ᱠᱷᱚᱱ ᱵᱟᱦᱨᱮ ᱠᱚᱨᱚᱱᱰᱤ ᱟᱛᱳ ᱵᱚᱫᱽᱨᱟ ᱴᱚᱞᱟ ᱨᱮᱭ ᱡᱟᱱᱟᱢ ᱞᱮᱱᱟ᱾ ᱥᱨᱤ ᱥᱟᱞᱠᱷᱟᱱ ᱢᱩᱨᱢᱩ ᱥᱠᱩᱞ ᱥᱤᱠᱪᱷᱟ ᱯᱨᱚᱛᱷᱚᱢ ᱥᱚᱱᱛ ᱡᱮᱵᱤᱭᱮᱨ ᱦᱟᱭ ᱥᱠᱩᱞ ᱞᱩᱯᱩᱝ ᱜᱷᱩᱴᱩ ᱠᱷᱚᱱ ᱯᱟᱥ ᱠᱟᱛᱮ 12ᱣᱤ ᱯᱟᱲᱦᱟᱣ ᱪᱟᱭᱵᱟᱥᱟ ᱠᱚᱞᱮᱡᱽ ᱨᱮ ᱦᱩᱭ ᱮᱱ ᱛᱟᱭᱟ᱾ ᱨᱟᱸᱪᱤ ᱵᱤᱥᱥᱚᱵᱤᱫᱽᱫᱟᱞᱚᱭ ᱠᱷᱚᱱ ᱢᱟᱥᱴᱟᱨ ᱚᱯᱷ ᱠᱚᱢᱟᱨᱥ ᱠᱮᱫᱟᱭ ᱟᱨ ᱨᱟᱣᱩᱨᱠᱮᱞᱟ ᱞᱚ ᱠᱚᱞᱮᱡᱽ ᱠᱷᱚᱱ ᱵᱮᱪᱮᱞᱚᱨ ᱚᱯᱷ ᱞᱚ ᱨᱮᱱᱟᱜ ᱰᱤᱜᱽᱨᱤ ᱦᱟᱛᱟᱣ ᱠᱮᱫᱟ᱾ ᱥᱨᱤ ᱥᱟᱞᱠᱷᱟᱱ ᱢᱩᱨᱢᱩ ᱟᱭᱢᱟ ᱞᱟᱹᱴᱩ ᱞᱟᱹᱴᱩ ᱠᱟᱹᱢᱤᱭ ᱛᱚᱨᱟᱣ ᱠᱟᱫᱟ, ᱡᱮᱞᱮᱠᱟ ᱵᱷᱟᱨᱚᱛᱤᱭᱚ ᱡᱤᱵᱚᱱ ᱵᱤᱢᱟ, MMTC limited ᱟᱨ ᱴᱟᱴᱟ ᱥᱴᱤᱞ ᱞᱮᱠᱟᱱᱟᱜ ᱯᱚᱫᱽ ᱨᱮᱭ ᱠᱟᱹᱢᱤ ᱟᱠᱟᱫᱟ᱾ ᱥᱟᱞᱠᱷᱟᱱ ᱢᱩᱨᱢᱩᱣᱟᱜ ᱟᱹᱭᱩᱨᱛᱮ ᱥᱟᱱᱛᱷᱟᱞᱤ ᱯᱟᱹᱨᱥᱤ ᱦᱩᱞ ᱨᱮᱭᱟᱜ ᱱᱟᱜᱟᱢ ᱵᱚᱱ ᱧᱮᱞᱟ᱾ ᱥᱨᱤ ᱥᱟᱞᱠᱷᱟᱱ ᱢᱩᱨᱢᱩ 30 ᱡᱩᱱ 1980 ᱥᱟᱞᱮ ᱨᱮ ᱦᱩᱞ ᱢᱟᱦᱟ ᱫᱤᱱ ᱦᱤᱞᱳᱜ 26 ᱵᱚᱪᱷᱚᱨ ᱩᱢᱮᱨ ᱨᱮ ᱵᱤᱦᱟᱨ, ᱩᱲᱤᱥᱥᱟ, ᱵᱟᱝᱜᱟᱞ ᱟᱨ ᱟᱥᱟᱢ ᱠᱷᱚᱱ 1 ᱞᱟᱠᱷ ᱜᱟᱱ ᱟᱹᱫᱤᱵᱟᱹᱥᱤ ᱦᱚᱲ ᱥᱟᱱᱛᱷᱟᱞᱤ ᱵᱷᱟᱥᱟ ᱥᱚᱝᱵᱤᱫᱷᱟᱱ ᱨᱮᱭᱟᱜ 8ᱣᱤ ᱚᱱᱩᱥᱩᱪᱤ ᱨᱮ ᱟᱸᱜᱚᱪ ᱚᱪᱚᱭ ᱞᱟᱹᱜᱤᱫ ᱟᱨ ᱡᱷᱟᱲᱠᱷᱚᱸᱰ ᱫᱤᱥᱚᱢ ᱨᱮᱱᱟᱜ ᱫᱟᱹᱵᱤ ᱞᱟᱹᱜᱤᱫ ᱟᱹᱰᱤ ᱢᱟᱨᱟᱝ ᱨᱮᱞᱤ ᱢᱤᱴᱤᱝ ᱦᱩᱭ ᱞᱮᱱᱟ᱾ ᱚᱱᱟ ᱚᱠᱛᱮ ᱨᱮᱫᱚ ᱨᱟᱥᱴᱨᱚᱯᱚᱛᱤ ᱰᱚᱠᱴᱚᱨ ᱱᱤᱞᱚᱢ ᱥᱚᱧᱡᱤᱵᱤ ᱫᱟᱹᱵᱤ ᱥᱟᱠᱟᱢ ᱠᱚ ᱮᱢᱟᱫᱮ ᱛᱟᱦᱮᱱᱟ᱾ ᱟᱨ ᱩᱱ ᱚᱠᱛᱮ ᱨᱮ ᱥᱨᱤ ᱢᱩᱨᱢᱩ ᱫᱚ ᱪᱤᱞᱤ MLA ᱟᱨ MP ᱦᱚᱸ ᱵᱟᱭ ᱛᱟᱦᱮᱸ ᱞᱮᱱᱟ᱾ 16 ᱟᱜᱚᱥᱴ 1992 ᱥᱟᱞᱮ ᱨᱮ ᱥᱟᱱᱛᱷᱟᱞᱤ ᱵᱷᱟᱥᱟ ᱡᱩᱢᱤᱫ ᱡᱷᱟᱲᱜᱨᱟᱢ, ᱢᱮᱫᱽᱱᱤᱯᱩᱨ ᱡᱤᱞᱟ, ᱯᱚᱪᱷᱤᱢ ᱵᱟᱝᱜᱟᱞ ᱨᱮ ᱢᱤᱴᱤᱝ ᱦᱩᱭ ᱞᱮᱱᱟ᱾ ᱥᱟᱱᱛᱷᱟᱞᱤ ᱵᱷᱟᱥᱟ ᱢᱳᱨᱪᱟ ᱦᱚᱛᱮᱛᱮ ᱯᱟᱸᱪ ᱯᱨᱚᱫᱮᱥ ᱨᱮ ᱫᱷᱟᱨᱱᱟ ᱯᱨᱚᱫᱚᱨᱥᱚᱱ 2-3 ᱱᱚᱵᱷᱮᱢᱵᱚᱨ 1992, 10 ᱱᱚᱵᱷᱮᱢᱵᱚᱨ 1992, 16-17 ᱱᱚᱵᱷᱮᱢᱵᱚᱨ 1992 ᱟᱨ 1-2 ᱰᱤᱥᱮᱢᱵᱚᱨ 1992 ᱦᱤᱞᱳᱜ ᱥᱟᱱᱛᱷᱟᱞᱤ ᱵᱷᱟᱥᱟ ᱟᱴᱷᱣᱤ ᱚᱱᱩᱥᱩᱪᱤ ᱨᱮ ᱟᱸᱜᱚᱪᱚᱜ ᱞᱟᱹᱜᱤᱫ ᱫᱟᱹᱵᱤ ᱥᱟᱠᱟᱢ ᱠᱚ ᱪᱟᱞ ᱞᱮᱫᱟ᱾ 1998 ᱠᱷᱚᱱ 2004 ᱫᱷᱟᱹᱵᱤᱡ ᱮᱢᱯᱤ ᱵᱮᱱᱟᱣ ᱮᱱᱟ ᱩᱲᱤᱥᱥᱟ ᱢᱚᱭᱩᱨᱵᱷᱚᱸᱡᱽ ᱡᱤᱞᱟ ᱠᱷᱚᱱᱟᱜ᱾ 12ᱣᱤ ᱟᱨ 13ᱣᱟ ᱞᱳᱠᱥᱚᱵᱷᱟ ᱨᱮ ᱮᱢᱯᱤ ᱛᱟᱦᱮᱱ ᱠᱟᱱ ᱚᱠᱛᱮ ᱨᱮ ᱡᱷᱟᱲᱠᱷᱚᱸᱰ ᱫᱤᱥᱚᱢ ᱯᱟᱨᱴᱤ ᱨᱟᱡᱽᱟᱹᱨᱤ ᱫᱚᱞᱮ ᱵᱮᱨᱮᱫ ᱞᱮᱫᱟ᱾ 11/6/1998, 31/7/1998, 2/8/1998, 26/1/1999, 26/2/2000, 9/5/2000, 27/11/2000, 4/8/2003, 21/8/2003, 19/12/2003 ᱟᱨ 22/12/2003 ᱨᱮ ᱥᱟᱱᱛᱷᱟᱞᱤ ᱵᱷᱟᱥᱟ ᱢᱟᱱᱚᱛ ᱨᱮᱱᱟᱜ ᱫᱟᱹᱵᱤ ᱥᱟᱠᱟᱢ ᱥᱟᱢᱟᱝ ᱞᱮᱫᱟᱭ᱾ ᱥᱟᱶᱛᱮ ᱦᱳ, ᱢᱩᱱᱰᱟ, ᱠᱷᱩᱲᱩᱠ, ᱠᱷᱟᱲᱭᱟ ᱵᱷᱟᱥᱟ ᱠᱚᱣᱟᱜ ᱢᱟᱱᱚᱛ ᱨᱮᱱᱟᱜ ᱠᱟᱛᱷᱟ ᱦᱚᱸ ᱫᱚᱦᱲᱚ ᱥᱟᱺᱦᱤᱡ ᱮ ᱨᱚᱲ ᱨᱟᱠᱟᱵ ᱞᱮᱫ ᱛᱟᱦᱮᱱᱟᱭ᱾ 12 ᱮᱯᱨᱤᱞ 1992 ᱥᱟᱞᱮ ᱨᱮ ᱥᱟᱱᱛᱷᱟᱞᱤ ᱵᱷᱟᱥᱟ ᱯᱨᱚᱛᱷᱚᱢ ᱚᱠᱷᱤᱞ ᱵᱷᱟᱨᱚᱛᱤᱭᱚ ᱥᱛᱚᱨ ᱵᱮᱴᱷᱚᱠ ᱜᱳᱞᱢᱚᱨᱤ, ᱡᱟᱢᱥᱮᱫᱽᱯᱩᱨ ᱨᱮ ᱦᱩᱭ ᱞᱮᱱᱟ᱾ ᱥᱟᱱᱛᱷᱟᱞᱤ ᱵᱷᱟᱥᱟ ᱢᱳᱨᱪᱟ ᱨᱮᱭᱟᱜ ᱵᱮᱴᱷᱚᱠ 31 ᱢᱮ 1998 ᱥᱟᱞᱮ ᱨᱮ ᱯᱩᱭᱞᱩ ᱥᱟᱱᱛᱷᱟᱞᱤ ᱵᱷᱟᱥᱟ ᱨᱮᱞᱤ ᱥᱟᱯᱲᱟᱣ ᱠᱚ ᱦᱩᱭ ᱥᱟᱹᱛ ᱞᱮᱫᱟ, ᱢᱟᱱᱮ ᱥᱟᱱᱛᱷᱟᱞᱤ ᱯᱟᱹᱨᱥᱤ ᱥᱟᱜᱟᱲ᱾ 11 ᱡᱩᱱ 1998 ᱥᱟᱞᱮ ᱨᱮ ᱯᱨᱚᱛᱷᱚᱢ ᱵᱟᱨ ᱞᱳᱠᱥᱚᱵᱷᱟ ᱨᱮ ᱥᱟᱞᱠᱷᱟᱱ ᱢᱩᱨᱢᱩ ᱥᱟᱱᱛᱷᱟᱞᱤ ᱵᱷᱟᱥᱟ ᱨᱮᱭᱟᱜ ᱟᱣᱟᱡᱽ ᱮ ᱨᱟᱠᱟᱵ ᱠᱮᱫᱟ᱾ ᱯᱩᱨᱟᱹ ᱵᱷᱟᱨᱚᱛ ᱫᱤᱥᱚᱢ ᱨᱮ ᱴᱮᱞᱤᱵᱷᱤᱡᱚᱱ ᱨᱮᱠᱚ ᱫᱮᱠᱷᱟᱣ ᱠᱮᱫᱮᱭᱟ᱾ ᱥᱟᱱᱛᱷᱟᱞᱤ ᱯᱟᱹᱨᱥᱤ ᱥᱟᱜᱟᱲ 16 ᱡᱩᱱ 1998 ᱥᱟᱞᱮ ᱠᱷᱚᱱ 5 ᱡᱩᱞᱟᱭ 1998 ᱥᱟᱞᱮ ᱫᱷᱟᱹᱵᱤᱡ ᱫᱤᱥᱚᱢ ᱨᱮ ᱥᱟᱜᱟᱲ ᱮ ᱫᱟᱹᱲ ᱠᱮᱫᱟ᱾ ᱩᱲᱤᱥᱥᱟ ᱨᱟᱭᱨᱚᱝᱯᱩᱨ ᱯᱚᱱᱰᱤᱛ ᱨᱚᱜᱷᱩᱱᱟᱛᱷ ᱢᱩᱨᱢᱩ ᱢᱩᱨᱛᱤ ᱠᱷᱚᱱ᱾ ᱩᱱ ᱚᱠᱛᱚ ᱫᱚ ᱠᱮᱱᱫᱨᱤᱭᱚ ᱢᱚᱱᱛᱨᱤ ᱚᱢᱟᱝ ᱚᱯᱟᱝ ᱡᱷᱟᱱᱰᱟ ᱩᱫᱩᱜ ᱠᱟᱛᱮ ᱠᱚ ᱢᱟᱹᱱ ᱠᱮᱫᱮᱭᱟ᱾ 5 ᱡᱩᱞᱟᱭ 1998 ᱯᱨᱚᱛᱷᱚᱢ ᱥᱟᱱᱛᱷᱟᱞᱤᱭᱟᱹ ᱯᱟᱹᱨᱥᱤ ᱢᱟᱦᱟ ᱨᱮᱞᱤ ᱨᱤᱜᱟᱞ ᱢᱚᱭᱫᱟᱱ ᱡᱟᱢᱥᱮᱫᱽᱯᱩᱨ ᱨᱮ ᱦᱩᱭ ᱞᱮᱱᱟ᱾ ᱢᱟᱱᱚᱛᱟᱱ ᱯᱮᱲᱟ ᱞᱮᱠᱟ ᱠᱮᱱᱫᱨᱤᱭᱚ ᱥᱚᱧᱪᱟᱨ ᱢᱚᱱᱛᱨᱤ ᱠᱚᱵᱤᱱᱫᱚᱨ ᱯᱩᱨᱚᱥᱠᱟᱨ ᱟᱨ ᱥᱟᱶᱛᱮ ᱞᱟᱞᱚᱱ ᱨᱟᱭ, ᱵᱤᱫᱷᱟᱭᱚᱠ ᱚᱨᱡᱩᱱ ᱢᱩᱱᱰᱟᱭ ᱛᱟᱦᱮᱸ ᱠᱟᱱᱟ᱾ ᱫᱚᱥᱟᱨ ᱥᱟᱱᱛᱷᱟᱞᱤ ᱵᱷᱟᱥᱟ ᱢᱳᱨᱪᱟ ᱢᱟᱦᱟ ᱨᱮᱞᱤ 4 ᱯᱷᱮᱵᱽᱨᱩᱣᱟᱨᱤ 1999 ᱥᱟᱞᱮ ᱨᱮ ᱠᱚᱞᱠᱟᱛᱟ ᱨᱟᱥᱢᱚᱱᱤ ᱨᱳ ᱨᱮ ᱦᱩᱭ ᱞᱮᱱᱟ᱾ ᱥᱟᱱᱛᱷᱟᱞᱤ ᱵᱷᱟᱥᱟ ᱢᱳᱨᱪᱟ ᱥᱮᱫ ᱠᱷᱚᱱ 17 ᱰᱤᱥᱮᱢᱵᱚᱨ 1999 ᱥᱟᱞᱮ ᱨᱮ ᱡᱚᱱᱛᱚᱨ ᱢᱚᱱᱛᱚᱨ ᱱᱚᱭᱤ ᱫᱤᱞᱞᱤ ᱨᱮ ᱫᱷᱟᱨᱱᱟ ᱯᱨᱚᱫᱚᱨᱥᱚᱱ ᱦᱩᱭ ᱞᱮᱱᱟ᱾ ᱛᱮᱥᱟᱨ ᱥᱟᱱᱛᱷᱟᱞᱤ ᱵᱷᱟᱥᱟ ᱢᱳᱨᱪᱟ ᱢᱟᱦᱟ ᱨᱮᱞᱤ 8 ᱮᱯᱨᱤᱞ 2000 ᱥᱟᱞᱮ ᱨᱮ ᱨᱤᱜᱟᱞ ᱢᱚᱭᱫᱟᱱ ᱡᱟᱢᱥᱮᱫᱽᱯᱩᱨ ᱨᱮᱠᱚ ᱦᱩᱭ ᱥᱟᱹᱛ ᱞᱮᱫᱟ᱾ 30 ᱡᱩᱱ 2000 ᱥᱟᱞᱮ ᱨᱮ ᱥᱤᱫᱩ ᱢᱩᱨᱢᱩ ᱛᱟᱠᱚᱣᱟᱜ ᱟᱛᱳ ᱵᱷᱚᱜᱽᱱᱟᱰᱤ ᱵᱟᱨᱦᱮᱴ ᱥᱟᱦᱮᱵᱽᱜᱚᱸᱡᱽ ᱥᱟᱱᱛᱟᱞ ᱯᱟᱨᱜᱟᱱᱟ ᱨᱮ ᱵᱷᱟᱥᱟ ᱢᱳᱨᱪᱟ ᱨᱮᱱ ᱫᱩᱞᱟᱹᱲᱤᱭᱟᱹ ᱠᱤᱨᱭᱟᱹ ᱠᱚ ᱦᱟᱛᱟᱣ ᱞᱮᱫᱟ᱾ 8 ᱱᱚᱵᱷᱮᱢᱵᱚᱨ 2000 ᱥᱟᱞᱮ ᱨᱮ ᱥᱟᱱᱛᱷᱟᱞᱤ ᱨᱟᱡᱽ ᱵᱷᱟᱥᱟ ᱨᱮᱞᱤ ᱨᱟᱸᱪᱤ ᱢᱚᱨᱟᱵᱟᱫᱤ ᱢᱚᱭᱫᱟᱱ ᱨᱮᱠᱚ ᱦᱩᱭ ᱥᱟᱹᱛ ᱞᱮᱫᱟ ᱟᱨ ᱯᱮᱲᱟ ᱞᱮᱠᱟᱭ ᱛᱟᱦᱮᱸ ᱠᱟᱱᱟ ᱱᱟᱜᱟᱪᱤ ᱱᱤᱛᱩ ᱮᱨᱳᱞᱤ᱾ ᱯᱨᱚᱛᱷᱚᱢ ᱨᱮᱞ ᱨᱳᱠᱳ 25 ᱥᱮᱯᱴᱮᱢᱵᱚᱨ 2000 ᱥᱟᱞᱮ ᱨᱮ ᱩᱲᱤᱥᱥᱟ, ᱵᱟᱝᱜᱟᱞ, ᱟᱥᱟᱢ ᱟᱨ ᱵᱤᱦᱟᱨ ᱨᱮᱠᱚ ᱦᱩᱭ ᱥᱟᱹᱛ ᱞᱮᱫᱟ᱾ ᱫᱚᱥᱟᱨ ᱨᱮᱞ ᱨᱳᱠᱳ 8 ᱥᱮᱯᱴᱮᱢᱵᱚᱨ 2000 ᱥᱟᱞᱮ ᱩᱲᱤᱥᱥᱟ, ᱵᱟᱝᱜᱟᱞ, ᱟᱥᱟᱢ ᱟᱨ ᱵᱤᱦᱟᱨ ᱨᱮᱠᱚ ᱦᱩᱭ ᱥᱟᱹᱛ ᱞᱮᱫᱟ᱾ ᱛᱮᱥᱟᱨ ᱨᱮᱞ ᱨᱳᱠᱳ 8 ᱢᱮ 2001 ᱥᱟᱞᱮ ᱪᱟᱹᱠᱩᱞᱤᱭᱟᱹ ᱨᱮᱠᱚ ᱦᱩᱭ ᱥᱟᱹᱛ ᱞᱮᱫᱟ᱾ 8 ᱰᱤᱥᱮᱢᱵᱚᱨ 2003 ᱥᱟᱞᱮ ᱨᱮ ᱡᱚᱱᱛᱚᱨ ᱢᱚᱱᱛᱚᱨ ᱡᱷᱟᱱᱰᱟ ᱫᱮᱠᱷᱟᱣ ᱠᱟᱛᱮ ᱡᱩᱞᱩᱥ ᱯᱨᱚᱫᱚᱨᱥᱚᱱ ᱠᱚ ᱦᱩᱭ ᱥᱟᱹᱛ ᱞᱮᱫᱟ᱾ 22 ᱰᱤᱥᱮᱢᱵᱚᱨ 2003 ᱥᱟᱞᱮ ᱨᱮ ᱵᱷᱟᱨᱚᱛᱤᱭᱚ ᱥᱚᱝᱵᱤᱫᱷᱟᱱ ᱨᱮᱭᱟᱜ ᱟᱴᱷᱣᱤ ᱚᱱᱩᱥᱩᱪᱤ ᱨᱮ ᱥᱟᱱᱛᱟᱲᱤ ᱵᱷᱟᱥᱟ ᱠᱚ ᱥᱟᱢᱤᱞ ᱚᱪᱚ ᱠᱮᱫᱟᱭ᱾ 6 ᱮᱯᱨᱤᱞ 2002 ᱥᱟᱞᱮ ᱨᱮ ᱥᱤᱫᱩ ᱢᱩᱨᱢᱩ, ᱠᱟᱹᱱᱦᱩ ᱢᱩᱨᱢᱩ ᱰᱟᱠ ᱴᱤᱠᱤᱴ ᱥᱚᱨᱠᱟᱨ ᱯᱟᱦᱴᱟ ᱥᱮᱫ ᱠᱷᱚᱱ ᱮ ᱡᱟᱹᱨᱤ ᱚᱪᱚ ᱠᱮᱫᱟ᱾ 30 ᱰᱤᱥᱮᱢᱵᱚᱨ 2003 ᱥᱟᱞᱮ ᱨᱮ ᱚᱞ ᱤᱱᱰᱤᱭᱟ ᱥᱟᱱᱛᱟᱲᱤ ᱵᱷᱟᱥᱟ ᱨᱮᱱᱟᱝ ᱜᱚᱴᱷᱚᱱ ᱦᱩᱭ ᱞᱮᱱᱟ᱾